ᱟᱹᱰᱤ ᱢᱟᱱᱚᱛᱟᱱ ᱱᱚᱣᱟ ᱤᱭᱩᱴᱩᱵᱽ ᱪᱮᱱᱮᱞ ᱢᱟᱱᱪᱟᱱ ᱦᱟᱸᱥᱫᱟ ᱢᱟᱯᱟᱱᱡᱤ ᱛᱟᱞᱟᱛᱮ ᱟᱯᱮᱧ ᱵᱟᱰᱟᱭ ᱦᱚᱪᱚᱭᱮᱫ ᱯᱮᱭᱟ᱾ ᱤᱧᱟᱹᱜ ᱥᱟᱢᱟᱝ ᱨᱮ ᱯᱩᱱᱭᱟ ᱯᱚᱛᱚᱵ ᱢᱮᱱᱟᱜᱼᱟ, ᱥᱟᱱᱛᱟᱞᱤ ᱯᱚᱛᱚᱵ ᱢᱮᱱᱟᱜᱼᱟ, ᱥᱟᱱᱛᱟᱞᱤ ᱯᱩᱛᱷᱤ ᱢᱮᱱᱟᱜᱼᱟ, ᱟᱨ ᱟᱹᱰᱤ ᱱᱟᱯᱟᱭ ᱱᱟᱯᱟᱭ ᱯᱩᱛᱷᱤ ᱢᱮᱱᱟᱜᱼᱟ᱾ ᱚᱠᱚᱭᱮ ᱚᱞ ᱟᱠᱟᱫᱼᱟ ᱟᱨ ᱱᱚᱣᱟ ᱨᱮ ᱯᱩᱛᱷᱤ ᱨᱮᱭᱟᱜ ᱜᱚᱱᱚᱝ ᱠᱚ ᱪᱮᱫ? ᱱᱚᱣᱟ ᱫᱚ ᱥᱟᱱᱛᱟᱞᱤ ᱯᱩᱛᱷᱤ ᱠᱟᱱᱟ᱾ ᱡᱟᱦᱟᱸ ᱯᱟᱹᱦᱤᱞ ᱯᱩᱛᱷᱤᱧ ᱩᱫᱩᱜ ᱟᱯᱮ ᱠᱟᱱ, ᱵᱤᱰᱨᱟᱹᱣ ᱛᱟᱨᱟ ᱚᱱᱚᱬᱦᱮ, ᱠᱟᱵᱽᱭᱚ ᱠᱷᱚᱸᱰ ᱢᱮᱛᱟᱜ ᱢᱮ, ᱟᱨ ᱱᱚᱣᱟ ᱯᱩᱛᱷᱤ ᱫᱚᱭ ᱚᱞ ᱠᱟᱜᱼᱟ ᱰᱚᱠᱴᱚᱨ ᱵᱟᱥᱩᱫᱮᱵ ᱵᱮᱥᱨᱟ, MA, LLB, PhD ᱟᱹᱠᱤᱞ ᱢᱟᱱ᱾ ᱱᱚᱣᱟ ᱯᱩᱛᱷᱤ ᱨᱮᱭᱟᱜ ᱜᱚᱱᱚᱝ ᱫᱚ ᱦᱩᱭᱩᱜ ᱠᱟᱱᱟ 190 ᱴᱟᱠᱟ ᱢᱚᱴᱷᱮ᱾ 190 ᱴᱟᱠᱟ ᱢᱚᱴᱷᱮ ᱱᱚᱣᱟ ᱯᱩᱛᱷᱤ ᱨᱮᱭᱟᱜ ᱜᱚᱱᱚᱝ ᱫᱚ᱾ ᱛᱚᱵᱮ ᱫᱚᱥᱟᱨ ᱯᱩᱛᱷᱤᱧ ᱩᱫᱩᱜ ᱟᱵᱚᱱ ᱠᱟᱱᱟ᱾ ᱫᱚᱥᱟᱨ ᱯᱩᱛᱷᱤ ᱫᱚ ᱧᱮᱞ ᱧᱟᱢᱚᱜ ᱠᱟᱱ ᱜᱮᱭᱟ ᱫᱩᱞᱟᱹᱲ ᱠᱷᱟᱹᱛᱤᱨ, ᱟᱨ ᱚᱞᱪᱤᱠᱤ ᱞᱤᱯᱤ ᱛᱮᱦᱚᱸ ᱟᱹᱰᱤ ᱱᱟᱯᱟᱭ ᱚᱞ ᱠᱟᱱᱟ ᱫᱩᱞᱟᱹᱲ ᱠᱷᱟᱹᱛᱤᱨ ᱯᱩᱛᱷᱤ᱾ ᱱᱚᱣᱟ ᱯᱩᱛᱷᱤ ᱫᱚᱭ ᱥᱟᱯᱲᱟᱣ ᱠᱟᱜᱼᱟ ᱥᱭᱟᱢ ᱵᱮᱥᱨᱟ ᱡᱤᱣᱤ ᱨᱟᱲᱮᱡ, MA ᱟᱹᱠᱤᱞ ᱢᱟᱱ᱾ ᱱᱚᱣᱟ ᱫᱩᱞᱟᱹᱲ ᱠᱷᱟᱹᱛᱤᱨ ᱯᱩᱛᱷᱤ ᱫᱚ ᱫᱩᱢᱠᱟᱹ ᱤᱭᱩᱱᱤᱵᱷᱟᱨᱥᱤᱴᱤ ᱠᱷᱚᱱ MA ᱨᱮ ᱯᱟᱴᱷᱭᱚᱠᱨᱚᱢ ᱨᱮ ᱥᱮᱞᱮᱫ ᱢᱮᱱᱟᱜᱼᱟ᱾ ᱟᱨ ᱢᱤᱫ ᱫᱚᱧ ᱫᱚᱦᱲᱟ ᱟᱯᱮ ᱠᱟᱱᱟ, ᱥᱭᱟᱢ ᱵᱮᱥᱨᱟ ᱡᱤᱣᱤ ᱨᱟᱲᱮᱡ ᱮ ᱥᱟᱯᱲᱟᱣ ᱟᱠᱟᱫᱼᱟ, ᱡᱟᱦᱟᱸᱭ ᱫᱚ ᱱᱟᱢᱡᱟᱫᱤ ᱚᱱᱚᱞᱤᱭᱟᱹ ᱥᱟᱱᱛᱟᱞ ᱯᱟᱨᱜᱟᱱᱟ ᱨᱮᱱ ᱠᱟᱱᱟᱭ᱾ ᱱᱚᱣᱟ ᱯᱩᱛᱷᱤ ᱨᱮᱭᱟᱜ ᱜᱚᱱᱚᱝ ᱟᱹᱰᱤ ᱥᱚᱥᱛᱟ, ᱢᱚᱴᱷᱮ 120 ᱴᱟᱠᱟ᱾ ᱱᱚᱜᱼᱚᱭ ᱱᱚᱰᱮ ᱧᱮᱞ ᱧᱟᱢᱚᱜ ᱠᱟᱱᱟ, 120 ᱴᱟᱠᱟ ᱢᱚᱴᱷᱮ ᱜᱚᱱᱚᱝ᱾ ᱟᱨ ᱱᱚᱣᱟ ᱯᱩᱛᱷᱤ ᱨᱮ ᱛᱤᱱᱟᱹᱜ ᱚᱱᱚᱬᱦᱮ ᱢᱮᱱᱟᱜᱼᱟ, ᱠᱟᱹᱦᱱᱤ ᱥᱚᱝᱜᱨᱚᱦᱚ ᱢᱮᱱᱟᱜᱼᱟ, ᱚᱱᱟ ᱠᱟᱹᱦᱱᱤ ᱥᱚᱝᱜᱨᱚᱦᱚ ᱫᱚ 15 ᱜᱚᱴᱮᱱ, 15 ᱜᱚᱴᱟᱝ᱾ ᱚᱱᱟᱨᱮ ᱢᱤᱫ ᱯᱤᱨᱤᱛᱤᱭᱟᱹ ᱟᱨ ᱡᱩᱨᱤ, ᱵᱟᱹᱵᱩᱡᱤ ᱥᱚᱨᱮᱱ ᱵᱤᱨ ᱵᱟᱦᱟᱭ ᱚᱞ ᱟᱠᱟᱫ, ᱟᱹᱰᱤ ᱱᱟᱯᱟᱭ ᱠᱟᱹᱦᱱᱤ ᱠᱟᱱ ᱜᱮᱭᱟ᱾ ᱤᱱᱟᱹ ᱠᱟᱛᱮ ᱫᱩᱞᱟᱹᱲ ᱠᱷᱟᱹᱛᱤᱨ, ᱥᱭᱟᱢ ᱵᱮᱥᱨᱟ ᱡᱤᱣᱤ ᱨᱟᱲᱮᱡᱟᱜ ᱠᱟᱹᱦᱱᱤ ᱠᱟᱱ ᱛᱟᱭᱟ᱾ ᱤᱱᱟᱹ ᱠᱟᱛᱮ ᱫᱤᱥᱚᱢ ᱫᱩᱞᱟᱹᱲ, ᱥᱤᱵᱞᱟᱞ ᱢᱟᱱᱰᱤ ᱵᱤᱪᱟᱨᱟ᱾ ᱱᱩᱱᱟᱹᱜ ᱱᱟᱯᱟᱭ ᱱᱟᱯᱟᱭ ᱚᱱᱚᱬᱦᱮ, ᱠᱟᱹᱦᱱᱤ ᱠᱚ ᱢᱮᱱᱟᱜᱼᱟ, ᱯᱟᱲᱦᱟᱣ ᱞᱮᱠᱷᱟᱱ ᱟᱹᱰᱤ ᱨᱟᱹᱥᱠᱟᱹ ᱜᱮ ᱟᱹᱭᱠᱟᱹᱜᱼᱟ᱾ ᱢᱟ ᱫᱩᱞᱟᱹᱲ ᱠᱷᱟᱹᱛᱤᱨ, ᱵᱩᱞ, ᱯᱤᱨᱤᱛᱤᱭᱟᱹ ᱟᱨ ᱡᱩᱨᱤ, ᱱᱤᱥᱟᱹ ᱟᱨ ᱞᱟᱞᱚᱪ, ᱯᱮ ᱢᱚᱠᱟ ᱵᱟᱵᱮᱨ, ᱡᱷᱟᱹᱲᱯᱟᱹ ᱵᱟᱹᱵᱩ, ᱫᱩᱞᱟᱹᱲ ᱧᱟᱯᱟᱢ, ᱮᱢᱟᱱ ᱮᱢᱟᱱ ᱠᱟᱹᱦᱱᱤ ᱠᱚ ᱚᱞ ᱢᱮᱱᱟᱜᱼᱟ᱾ ᱯᱩᱱᱟᱜ, ᱯᱮᱭᱟᱜ ᱯᱩᱛᱷᱤ ᱫᱚᱧ ᱩᱫᱩᱜ ᱟᱵᱚᱱ ᱠᱟᱱᱟ᱾ ᱯᱟᱹᱨᱥᱤ ᱟᱹᱠᱤᱞ ᱵᱷᱟᱜᱽ 1, ᱥᱟᱱᱛᱟᱞᱤ ᱵᱮᱭᱟᱠᱚᱨᱚᱱ ᱠᱟᱱᱟ᱾ ᱟᱨ ᱱᱚᱣᱟ ᱨᱮᱫᱚ ᱚᱱᱚᱞ ᱦᱚᱸ ᱢᱮᱱᱟᱜᱼᱟ᱾ ᱨᱳᱢᱟᱱ ᱞᱤᱯᱤ ᱛᱮᱦᱚᱸ ᱚᱞ ᱟᱠᱟᱱᱟ᱾ A Santali Grammar and Composition᱾ ᱚᱱᱚᱞᱤᱭᱟᱹ ᱫᱚ ᱠᱟᱱᱟᱭ ᱵᱟᱵᱞᱩ ᱴᱩᱰᱩ᱾ ᱟᱨ ᱵᱟᱱᱟᱨ ᱥᱟ ᱟᱨ ᱚᱱᱚᱞᱤᱭᱟᱹᱣᱟᱜ ᱱᱚᱰᱮ ᱧᱩᱛᱩᱢ ᱴᱷᱤᱠᱟᱹᱱᱟ ᱦᱚᱸ ᱢᱮᱱᱟᱜᱼᱟ᱾ ᱱᱚᱣᱟ ᱠᱤᱛᱟᱹᱵ ᱨᱮᱭᱟᱜ ᱜᱚᱱᱚᱝ ᱫᱚ ᱦᱩᱭᱩᱜ ᱠᱟᱱᱟ 140 ᱴᱟᱠᱟ᱾ ᱱᱤᱛᱟᱜ ᱡᱩᱜᱽ ᱨᱮᱫᱚ 140 ᱴᱟᱠᱟ ᱫᱚ ᱪᱮᱫ ᱦᱚᱸ ᱵᱟᱝ ᱠᱟᱱᱟ᱾ ᱟᱢ ᱨᱮᱱ ᱜᱤᱫᱽᱨᱟᱹ ᱟᱢᱟᱜ ᱚᱲᱟᱜ ᱨᱮ ᱱᱚᱝᱠᱟᱱ ᱱᱚᱝᱠᱟᱱ ᱯᱩᱛᱷᱤ ᱠᱚ ᱯᱟᱲᱦᱟᱣᱟ, ᱛᱚᱵᱮ ᱟᱹᱰᱤᱜᱟᱱ ᱡᱤᱱᱤᱥ ᱠᱚ ᱪᱮᱫ ᱨᱮᱭᱟᱜ ᱱᱚᱣᱟ ᱠᱤᱛᱟᱹᱵ ᱢᱟᱫᱽᱫᱷᱚᱢ ᱛᱮ, ᱯᱩᱛᱷᱤ ᱢᱟᱫᱽᱫᱷᱚᱢ ᱛᱮ ᱚᱠᱛᱮ ᱧᱟᱢᱚᱜ ᱠᱟᱱᱟ᱾ ᱯᱟᱹᱨᱥᱤ ᱟᱹᱠᱤᱞ ᱵᱷᱟᱜᱽ 2, ᱥᱟᱱᱛᱟᱞᱤ ᱵᱮᱭᱟᱠᱚᱨᱚᱱ ᱠᱟᱱ ᱜᱮᱭᱟ᱾ ᱱᱚᱣᱟ ᱫᱚ ᱟᱹᱠᱤᱞ ᱟᱹᱨᱥᱤ ᱨᱮᱭᱟᱜ ᱥᱮᱠᱮᱱᱰ ᱨᱮᱭᱟᱜ ᱵᱷᱮᱞᱤᱭᱩᱢ ᱠᱟᱱᱟ᱾ ᱟᱨ ᱱᱚᱣᱟ ᱨᱮ UPSC, JPSC ᱟᱨ ᱛᱤᱱᱟᱹᱜ ᱜᱟᱱ ᱡᱟᱹᱨᱩᱨᱤ ᱡᱤᱱᱤᱥ ᱠᱚ ᱱᱚᱣᱟ ᱯᱩᱛᱷᱤ ᱨᱮ ᱧᱟᱢᱚᱜᱼᱟ᱾ ᱟᱨ ᱱᱚᱣᱟ ᱯᱩᱛᱷᱤ ᱦᱚᱸ ᱵᱟᱵᱞᱩ ᱴᱩᱰᱩ ᱜᱮ ᱚᱞ ᱟᱠᱟᱫᱼᱟ᱾ ᱟᱨ ᱯᱩᱛᱷᱤ ᱨᱮᱭᱟᱜ ᱜᱚᱱᱚᱝ 260 ᱴᱟᱠᱟ᱾ ᱟᱨ ᱯᱩᱛᱷᱤ ᱨᱮᱭᱟᱜ ᱯᱮᱡᱽ ᱮᱢ ᱧᱮᱞ ᱞᱮᱠᱷᱟᱱ 591 ᱯᱮᱡᱽ, 591 ᱯᱮᱡᱽ᱾ ᱢᱮᱛᱟᱜ ᱢᱮ, ᱛᱤᱱᱟᱹᱜ ᱥᱚᱥᱛᱟ ᱯᱩᱛᱷᱤ, ᱱᱩᱱᱟᱹᱜ ᱱᱟᱯᱟᱭ ᱯᱩᱛᱷᱤ ᱫᱚ ᱱᱩᱱᱟᱹᱜ ᱠᱚᱢ ᱜᱚᱱᱚᱝ ᱛᱮ, ᱱᱩᱱᱟᱹᱜ ᱠᱚᱢ ᱯᱨᱟᱭᱤᱥ ᱛᱮᱫᱚ ᱵᱟᱢ ᱧᱟᱢ ᱫᱟᱲᱮᱭᱟᱜᱼᱟ᱾ ᱟᱨ ᱢᱤᱫ ᱫᱷᱚᱢ ᱵᱚᱱ ᱧᱮᱞᱟ ᱟᱹᱠᱤᱞ ᱟᱹᱨᱥᱤ ᱨᱮᱭᱟᱜ ᱪᱮᱛᱟᱱ ᱢᱩᱴᱷᱟᱹᱱ, ᱟᱹᱰᱤ ᱱᱟᱯᱟᱭ ᱯᱩᱛᱷᱤ ᱠᱟᱱ ᱜᱮᱭᱟ᱾ ᱛᱚᱵᱮ ᱱᱤᱭᱟᱹ ᱠᱚ ᱢᱮᱱ ᱠᱟᱛᱮ ᱜᱮ, ᱱᱤᱭᱟᱹ ᱠᱚ ᱥᱟᱸᱫᱮᱥ ᱥᱟᱞᱟᱜ ᱜᱮ ᱤᱧ ᱢᱟᱱᱪᱟᱱ ᱦᱟᱸᱥᱫᱟ ᱢᱟᱯᱟᱱᱡᱷᱤ ᱡᱚᱦᱟᱨ ᱟᱛᱟᱝ ᱯᱮ᱾ ᱡᱚᱦᱟᱨ᱾